ᱚᱱᱮ ᱵᱟᱹᱛᱤ ᱧᱮᱞᱚᱜ ᱠᱟᱱᱟ, ᱚᱱᱛᱮ ᱵᱚ ᱨᱟᱠᱟᱵᱼᱟ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟ᱾ ᱪᱚᱴ ᱜᱮ ᱱᱟᱦᱟᱜ, ᱟᱫᱷᱟ ᱦᱚᱸ ᱵᱟᱵᱚᱱ ᱦᱩᱭ ᱟᱠᱟᱜᱼᱟ, ᱢᱤᱫ ᱯᱚᱸᱜᱚ ᱨᱟᱠᱟᱵ ᱟᱠᱟᱱᱟ᱾ ᱟᱹᱰᱤ ᱡᱳᱨ ᱠᱚ ᱛᱟᱲᱟᱢ ᱫᱟᱲᱮᱭᱟᱜ ᱠᱟᱱᱟ ᱦᱚᱲ ᱫᱚ, ᱛᱟᱭᱚᱢ ᱪᱟᱵᱟᱭᱮᱱᱟ ᱵᱚᱱ ᱟᱵᱚ ᱢᱟ᱾ ᱟᱫᱷᱟᱱ ᱠᱚᱫᱚ ᱠᱚ ᱟᱬᱜᱚ ᱜᱚᱫᱚᱜ ᱠᱟᱱᱟ᱾ ᱮᱱᱟᱝ ᱥᱮᱛᱟᱜ ᱨᱮᱠᱚ ᱛᱟᱲᱟᱢ ᱟᱠᱟᱫ ᱛᱟᱦᱮᱱ᱾ ᱱᱚᱛᱮ ᱨᱮ ᱫᱚᱠᱟᱱ ᱠᱚ ᱵᱚᱱ ᱧᱟᱢ ᱜᱚᱫ ᱟᱠᱟᱫ ᱦᱚᱨ ᱨᱮ᱾ ᱫᱚᱠᱟᱱ ᱠᱚ ᱠᱷᱩᱞᱟᱹᱣ ᱟᱠᱟᱫ, ᱫᱟᱜ ᱠᱚ, ᱡᱚᱢᱟᱜ ᱠᱚ᱾ ᱱᱚᱰᱮ ᱡᱮᱛᱮᱭᱟᱜ ᱧᱟᱢᱚᱜ ᱠᱟᱱᱟ᱾ ᱪᱟᱞᱟᱜ ᱠᱟᱱᱟ ᱠᱚ ᱦᱚᱨ ᱛᱮ᱾ ᱱᱚᱜᱼᱚ ᱱᱚᱝᱠᱟ ᱤᱧ ᱢᱟᱧ ᱫᱤᱯᱤᱞ ᱟᱠᱟᱫ ᱛᱟᱵᱚᱣᱟ᱾ ᱦᱚᱸ, ᱩᱱᱟᱹᱜ ᱰᱷᱮᱨᱮᱢ ᱫᱤᱯᱤᱞ ᱦᱟᱨᱠᱮᱛ ᱟᱠᱟᱱᱟ ᱟᱢ ᱜᱮ ᱛᱟᱵᱚᱱ᱾ ᱟᱨ ᱤᱧ ᱫᱚ ᱤᱭᱟᱹ, ᱤᱧ ᱫᱚ ᱵᱟᱹᱲᱤ ᱥᱟᱵ ᱯᱮ᱾ ᱟᱢ ᱫᱚ ᱵᱟᱹᱲᱤᱢ ᱥᱟᱵ ᱟᱠᱟᱫᱼᱟ? ᱦᱚᱸ᱾ ᱵᱟᱹᱲᱤᱢ ᱥᱟᱵ ᱟᱠᱟᱫ ᱥᱮ ᱵᱟᱹᱵᱩ? ᱦᱮᱸ᱾ ᱵᱟᱢ ᱧᱮᱞᱚᱜ ᱠᱟᱱᱟ, ᱧᱩᱛ ᱜᱮᱫᱚ ᱵᱟᱵᱟ᱾ ᱴᱚᱨᱪ ᱢᱮᱱᱟᱜ ᱫᱚ, ᱴᱚᱨᱪ᱾ ᱴᱚᱨᱪ ᱫᱚ ᱵᱟᱹᱱᱩᱜᱼᱟ, ᱱᱚᱜᱼᱚᱭ ᱥᱟᱭᱤᱰ ᱨᱮ, ᱥᱟᱭᱤᱰ ᱥᱮᱫ ᱨᱮ ᱠᱚ ᱱᱚᱝᱠᱟ ᱵᱟᱹᱛᱤ ᱠᱚ ᱮᱢ ᱟᱠᱟᱫᱼᱟ᱾ ᱵᱟᱝ ᱵᱟᱰᱟᱭ ᱚᱱᱟ᱾ ᱪᱚᱞᱚ ᱪᱟᱞᱟᱜᱼᱟ᱾ ᱚᱱᱠᱟ ᱱᱤᱱ ᱥᱮᱬᱟ ᱨᱟᱥᱛᱟ ᱜᱮ ᱱᱮᱜ ᱱᱤᱱᱟᱹᱜ ᱜᱮ᱾ ᱚᱸᱰᱮ ᱫᱚ ᱠᱟᱹᱴᱤᱡ ᱫᱚᱢᱮᱞ ᱫᱷᱟᱨᱟ ᱜᱮ᱾ ᱟᱹᱰᱤᱧ ᱢᱮᱛᱟ ᱫᱮᱭᱟ, "ᱦᱟᱛᱟᱣ ᱢᱮ", ᱩᱱᱤ ᱦᱚᱸ ᱵᱟᱭ ᱦᱟᱛᱟᱣ ᱞᱮᱫᱟ᱾ ᱱᱚᱣᱟ ᱫᱚ ᱫᱟᱲᱮ ᱵᱟᱭ ᱟᱹᱭᱠᱟᱹᱜ ᱠᱟᱱᱟ, ᱚᱱᱟ ᱤᱭᱟᱹ ᱠᱷᱟᱡ ᱫᱚ᱾ ᱟᱫᱚ ᱵᱟᱲᱟᱭᱮᱱᱟ᱾ ᱱᱚᱜᱼᱚᱭ ᱱᱚᱰᱮ ᱵᱚᱱ ᱛᱤᱸᱜᱩ ᱟᱠᱟᱱᱟ ᱟᱨ ᱱᱚᱰᱮ ᱵᱷᱤᱲ ᱧᱚᱜ ᱟᱠᱟᱱᱟ ᱡᱷᱟᱹᱲᱤ ᱛᱟᱨᱟ᱾ ᱟᱹᱰᱤ ᱫᱟᱲᱟᱝ ᱫᱷᱟᱨᱟ ᱜᱮᱭᱟ ᱱᱚᱰᱮ᱾ ᱦᱚᱲ ᱵᱷᱤᱲ ᱠᱟᱱᱟ ᱵᱚᱱ, ᱪᱮᱫ ᱞᱮᱠᱟ ᱠᱚ ᱦᱤᱡᱩᱜ ᱠᱟᱱᱟ ᱱᱚᱛᱮ ᱠᱷᱚᱱᱟᱜ᱾ ᱱᱚᱛᱮ ᱟᱹᱰᱤ ᱞᱟᱛᱟᱨ ᱠᱷᱚᱱ ᱠᱚ ᱦᱤᱡᱩᱜ ᱠᱟᱱᱟ ᱦᱚᱲ᱾ ᱱᱚᱛᱮ ᱫᱚ ᱵᱮᱲᱟ ᱜᱮᱭᱟ᱾ ᱫᱟᱲᱟᱝ ᱵᱚᱱ ᱨᱟᱠᱟᱵ ᱦᱩᱭ ᱪᱟᱵᱟ ᱜᱚᱫ ᱠᱮᱜᱼᱟ ᱯᱟᱞᱮ᱾ ᱟᱨ ᱢᱤᱫᱴᱤᱡ ᱜᱟᱱ ᱢᱮᱱᱟᱜ ᱠᱷᱟᱱ ᱟᱫᱚ ᱯᱩᱨᱟᱹ ᱵᱮᱲᱟ ᱜᱮᱭᱟ᱾ ᱱᱚᱜᱼᱚᱭ ᱱᱤᱛᱚᱜ ᱫᱚ ᱦᱚᱲ ᱠᱚ ᱨᱟᱠᱟᱵ ᱪᱟᱵᱟᱭᱮᱱᱟ ᱡᱮᱛᱮ᱾ ᱟᱹᱰᱤ ᱞᱟᱜᱮ ᱠᱚ ᱛᱟᱲᱟᱢ ᱠᱮᱜᱼᱟ᱾ ᱵᱟᱹᱵᱩ ᱱᱚᱜᱼᱚ ᱱᱚᱝᱠᱟᱭ ᱛᱟᱲᱟᱢ ᱟᱠᱟᱜᱼᱟ᱾ ᱠᱟᱥᱳ ᱵᱟᱸᱫᱮ᱾ ᱦᱮᱸ, ᱦᱮᱸ, ᱢᱮᱱᱟᱜᱼᱟ᱾ ᱟᱨ ᱠᱚ ᱟᱬᱜᱚᱱ ᱠᱟᱱ ᱜᱮᱭᱟ ᱪᱚᱝ᱾ ᱠᱩᱢᱵᱽᱲᱩ ᱜᱮ ᱛᱤᱱᱟᱹᱜ ᱡᱷᱟᱹᱞ ᱠᱷᱚᱱ ᱠᱚ ᱥᱮᱴᱮᱨ ᱫᱟᱲᱮᱭᱟᱜᱼᱟ᱾ ᱱᱮᱛᱟᱨ ᱫᱟᱲᱟᱝ ᱜᱮᱭᱟ, ᱟᱹᱰᱤ ᱪᱚᱴ ᱜᱮ ᱧᱮᱞᱚᱜ ᱠᱟᱱᱟ᱾ ᱨᱟᱠᱟᱵ ᱤᱫᱤ ᱜᱚᱫ ᱱᱟᱠᱚ᱾ ᱧᱩᱛ ᱩᱛᱟᱹᱨ ᱜᱮ᱾ ᱟᱨ ᱨᱟᱠᱟᱵ ᱜᱮ ᱟᱨᱦᱚᱸ᱾ ᱦᱮᱸ? ᱪᱚᱞᱚ, ᱪᱚᱞᱚ᱾ ᱥᱟᱭᱤᱰ ᱨᱮ ᱛᱤᱸᱜᱩ ᱠᱷᱟᱱ ᱫᱚ ᱛᱤᱸᱜᱩᱱ ᱠᱷᱟᱱ ᱥᱟᱭᱤᱰ ᱨᱮ ᱛᱤᱸᱜᱩ᱾ ᱦᱤᱡᱩᱜ ᱠᱟᱱᱟ ᱯᱮ? ᱤᱱᱟᱹ ᱯᱟᱞᱮᱱ ᱡᱤᱨᱟᱹᱜ ᱠᱟᱱᱟ᱾ ᱧᱤᱫᱟᱹ ᱱᱤᱛᱚᱜ ᱜᱮᱵᱚ ᱨᱟᱠᱟᱵ ᱠᱟᱱᱟ ᱱᱚᱜᱼᱚᱭ ᱵᱩᱨᱩ ᱪᱮᱛᱟᱱ᱾ ᱨᱟᱠᱟᱵ ᱨᱟᱠᱟᱵ ᱛᱮ ᱱᱚᱰᱮ ᱞᱟᱸᱜᱟ ᱦᱩᱭ ᱟᱠᱟᱱᱟ ᱟᱨ ᱱᱚᱰᱮ ᱡᱤᱨᱟᱹᱣ ᱦᱩᱭ ᱟᱠᱟᱱᱟ ᱠᱟᱹᱴᱤᱡ᱾ ᱡᱚᱛᱚ ᱦᱚᱲᱞᱮ ᱫᱩᱲᱩᱵ ᱵᱟᱲᱟ ᱟᱠᱟᱱᱟ ᱱᱚᱰᱮ᱾ ᱦᱟᱭ, ᱱᱚᱛᱮ ᱨᱮ ᱦᱚᱯᱚᱱ ᱵᱟᱹᱵᱩ ᱦᱚᱸᱭ ᱫᱩᱲᱩᱵ ᱟᱠᱟᱱᱟ᱾ ᱟᱹᱰᱤ ᱡᱳᱨ ᱜᱮᱞᱮ ᱞᱟᱸᱜᱟᱭᱮᱱᱟ᱾ ᱛᱤᱱ ᱨᱮ ᱪᱚᱞᱮ ᱥᱮᱴᱮᱨᱚᱜᱼᱟ ᱵᱟᱞᱮ ᱴᱷᱤᱠᱟᱹ ᱫᱟᱲᱮᱭᱟᱜ ᱠᱟᱱᱟ᱾ ᱟᱨ ᱵᱟᱹᱵᱩ ᱞᱟᱸᱜᱟ ᱠᱟᱱᱟ ᱱᱚᱛᱮ ᱨᱮ ᱵᱤᱴᱤ ᱛᱤᱧ ᱮ ᱫᱩᱲᱩᱵ ᱟᱠᱟᱱᱟ᱾ ᱦᱟᱭ ᱧᱚᱜ ᱢᱮᱭᱚ᱾ ᱵᱟᱭ ᱵᱟᱭ᱾ ᱱᱚᱜᱼᱚᱭ ᱱᱤᱛᱚᱜ ᱵᱚ ᱥᱮᱴᱮᱨ ᱟᱠᱟᱱᱟ 11:30ᱴᱟ᱾ ᱞᱩᱜᱩᱵᱩᱨᱩ ᱡᱟᱦᱮᱨ ᱜᱟᱲ ᱛᱮ ᱩᱛᱟᱹᱨ ᱵᱚ ᱥᱮᱴᱮᱨ ᱮᱱᱟ᱾ ᱮᱱᱟᱝ 6ᱴᱟ ᱠᱷᱚᱱ ᱵᱚᱱ ᱛᱟᱲᱟᱢ ᱟᱠᱟᱫ, ᱡᱤᱨᱟᱹᱣ ᱡᱤᱨᱟᱹᱣ ᱛᱮᱵᱚᱱ ᱦᱮᱡ ᱮᱱᱟ᱾ 11:30ᱴᱟ ᱨᱮᱵᱚᱱ ᱥᱮᱴᱮᱨ ᱟᱠᱟᱱᱟ᱾ ᱟᱫᱚ ᱱᱤᱛᱚᱜ ᱞᱮ ᱡᱤᱨᱟᱹᱣ ᱧᱚᱜ ᱟᱠᱟᱱᱟ᱾ ᱟᱫᱷᱟᱱ ᱠᱚᱫᱚ ᱵᱚᱸᱜᱟ ᱠᱷᱟᱹᱛᱤᱨ ᱠᱚ ᱞᱟᱭᱤᱱ ᱟᱠᱟᱱᱟ, ᱟᱞᱮ ᱫᱚ ᱱᱚᱰᱮ ᱞᱮ ᱡᱤᱨᱟᱹᱣ ᱧᱚᱜ ᱟᱠᱟᱱᱟ᱾ ᱟᱨ ᱢᱟᱭᱤᱠ ᱠᱷᱚᱱ ᱟᱲᱟᱝ ᱦᱚᱸ ᱟᱸᱡᱚᱢᱚᱜ ᱠᱟᱱᱟ, ᱟᱸᱡᱚᱢ ᱫᱟᱲᱮᱭᱟᱜᱼᱟ ᱯᱮ᱾ ᱱᱚᱜᱼᱚ ᱱᱚᱝᱠᱟ ᱱᱚᱰᱮ ᱠᱚ ᱦᱤᱡᱩᱜ ᱠᱟᱱᱟ, ᱱᱤᱛᱚᱜ ᱵᱚᱸᱜᱟ ᱠᱷᱟᱹᱛᱤᱨ ᱠᱚ ᱵᱚᱞᱚᱱ ᱠᱟᱱᱟ ᱱᱚᱣᱟ ᱫᱚᱞᱟᱱ ᱛᱮ᱾ ᱱᱚᱜᱼᱚ ᱱᱚᱰᱮ ᱠᱚ ᱜᱮᱴ ᱟᱠᱟᱜᱼᱟ, ᱜᱮᱴ ᱟᱠᱟᱜ ᱠᱚ ᱱᱚᱰᱮ, ᱱᱚᱜᱼᱚ ᱛᱚᱨᱟ ᱠᱚ ᱚᱞ ᱟᱠᱟᱫ ᱱᱚᱰᱮ᱾ ᱱᱚᱜᱼᱚᱭ ᱱᱚᱝᱠᱟ ᱠᱚ ᱞᱟᱭᱤᱱ ᱟᱠᱟᱱᱟ, ᱧᱮᱞ ᱫᱟᱲᱮᱭᱟᱜ ᱠᱟᱱᱟ ᱵᱚᱱ᱾ ᱱᱚᱜᱼᱚ ᱱᱚᱝᱠᱟ ᱥᱮᱛᱟᱜ ᱛᱮᱦᱮᱧ ᱱᱤᱛᱚᱜ, ᱛᱮᱦᱮᱧ ᱥᱮᱛᱟᱜ 27 ᱛᱟᱹᱨᱤᱠᱷ ᱥᱮᱛᱟᱜ ᱞᱟᱭᱤᱱ ᱱᱤᱛᱚᱜ ᱦᱚᱸ ᱱᱚᱝᱠᱟ ᱜᱮ ᱵᱷᱤᱲ ᱜᱮᱭᱟ, ᱵᱷᱤᱲ ᱜᱮᱭᱟ᱾ ᱱᱚᱣᱟ ᱞᱟᱭᱤᱱ ᱫᱚ ᱡᱩᱫᱤ ᱡᱟᱦᱟᱸᱭ ᱠᱚ ᱵᱚᱸᱜᱟ ᱥᱟᱱᱟᱭᱮᱫ ᱠᱷᱟᱱ, ᱱᱚᱣᱟ ᱞᱟᱭᱤᱱ ᱛᱮ ᱢᱤᱫᱴᱤᱡ ᱡᱟᱦᱟᱸ ᱧᱮᱞᱚᱜ ᱠᱟᱱᱟ, ᱚᱱᱟ ᱞᱟᱭᱤᱱ ᱛᱮᱠᱚ ᱛᱤᱸᱜᱩ ᱟᱠᱟᱱᱟ ᱟᱨ ᱦᱟᱱᱟ ᱯᱟᱥᱴᱟ ᱛᱮᱫᱚ ᱠᱚ ᱨᱩᱣᱟᱹᱲ ᱠᱟᱱᱟ᱾ ᱱᱚᱜᱼᱚ ᱱᱚᱝᱠᱟ ᱞᱟᱭᱤᱱ ᱦᱟᱱᱮ ᱦᱟᱱᱛᱮ ᱟᱹᱰᱤ ᱡᱤᱞᱤᱧ ᱠᱷᱚᱱ ᱦᱤᱡᱩᱜ ᱠᱟᱱᱟ, ᱦᱟᱱᱛᱮ ᱢᱟᱲᱟᱝ ᱥᱮᱫ ᱠᱚ ᱪᱟᱞᱟᱜ ᱠᱟᱱᱟ᱾ ᱱᱚᱛᱮ ᱚᱸᱰᱮ ᱜᱮᱴ ᱢᱮᱱᱟᱜᱼᱟ᱾ ᱟᱨ ᱱᱚᱛᱮ ᱨᱮᱫᱚ ᱱᱚᱜᱼᱚ ᱱᱚᱝᱠᱟ ᱠᱚ ᱰᱮᱨᱟ ᱟᱠᱟᱱᱟ ᱦᱮᱡ ᱠᱟᱛᱮᱱ, ᱦᱚᱞᱟ ᱨᱮ ᱦᱮᱡ ᱟᱠᱟᱱᱟ ᱠᱚ᱾ ᱟᱨ ᱱᱚᱛᱮ ᱟᱫᱷᱟᱱ ᱛᱮᱦᱮᱧ ᱜᱮᱠᱚ ᱦᱤᱡᱩᱜ ᱠᱟᱱᱟ ᱱᱚᱛᱮ᱾ ᱱᱚᱜᱼᱚ ᱱᱚᱣᱟ ᱦᱚᱨ ᱛᱮ, ᱱᱚᱣᱟ ᱫᱚ ᱦᱩᱰᱤᱧ ᱦᱚᱨ ᱠᱟᱱᱟ᱾ ᱴᱟᱴᱠᱟ ᱦᱚᱨ ᱠᱟᱱᱟ, ᱥᱚᱨᱴᱠᱟᱴ ᱦᱚᱨ ᱠᱟᱱᱟ ᱱᱚᱣᱟ ᱫᱚ᱾ ᱱᱚᱝᱠᱟ ᱛᱮᱦᱚᱸ ᱧᱤᱫᱟᱹ ᱠᱚ ᱰᱮᱨᱟ ᱟᱠᱟᱱᱟ ᱱᱚᱝᱠᱟ ᱫᱚ, ᱱᱚᱣᱟ ᱯᱟᱥᱴᱟ ᱫᱚ᱾ ᱱᱚᱛᱮ ᱧᱮᱞ ᱫᱟᱲᱮᱭᱟᱜ ᱠᱟᱱᱟ ᱵᱚᱱ ᱞᱩᱜᱩᱵᱩᱨᱩ ᱨᱮᱭᱟᱜ ᱛᱤᱱᱟᱹᱜ ᱵᱷᱤᱲ, ᱟᱨ ᱦᱟᱱᱟ ᱯᱟᱥᱴᱟ ᱦᱚᱸ ᱚᱱᱠᱟᱛᱮ ᱠᱚ ᱰᱮᱨᱟ ᱟᱠᱟᱱᱟ᱾ ᱱᱚᱛᱮ ᱦᱟᱱᱟ ᱯᱟᱥᱴᱟ, ᱱᱚᱣᱟ ᱞᱟᱭᱤᱱ ᱦᱟᱱᱟ ᱯᱟᱥᱴᱟ, ᱦᱟᱱᱛᱮ ᱦᱟᱱᱮ᱾ ᱱᱚᱜᱼᱚ ᱱᱚᱝᱠᱟ ᱱᱚᱰᱮ ᱫᱟᱠᱟ ᱞᱮ ᱡᱚᱢ ᱠᱮᱜᱼᱟ ᱞᱮ᱾ ᱟᱨ ᱱᱚᱛᱮ ᱨᱮ ᱫᱟᱠᱟ ᱠᱚᱠᱚ ᱫᱚᱦᱚ ᱟᱠᱟᱫᱼᱟ ᱱᱚᱝᱠᱟ ᱛᱟᱵᱚ᱾ ᱦᱚᱯᱚᱱ ᱵᱟᱹᱵᱩ, ᱟᱢ ᱞᱟᱸᱜᱟᱭᱮᱱᱟᱢ ᱪᱮ ᱵᱩᱨᱩ ᱫᱮᱡᱚᱜ ᱡᱚᱦᱚᱜ? ᱦᱳᱭ, ᱠᱟᱹᱡ ᱠᱟᱹᱡ᱾ ᱛᱟᱹᱨᱤᱠᱷ ᱱᱚᱰᱮ ᱵᱚ ᱥᱮᱴᱮᱨ ᱟᱠᱟᱱᱟ ᱞᱩᱜᱩᱵᱩᱨᱩ ᱡᱟᱦᱮᱨ ᱛᱷᱟᱱ ᱨᱮ, ᱞᱩᱜᱩ ᱵᱟᱵᱟᱣᱟᱜ ᱛᱷᱟᱱ ᱨᱮ᱾ ᱦᱚᱞᱟ ᱦᱟᱱᱮ ᱫᱚᱨᱵᱟᱨ ᱪᱟᱹᱴᱟᱹᱱᱤ ᱨᱮᱵᱚ ᱨᱟᱠᱟᱵ ᱮᱱᱟ ᱧᱤᱫᱟᱹ 6ᱴᱟ ᱞᱮᱠᱟ, ᱟᱨ ᱥᱮᱴᱮᱨ ᱮᱱᱟ ᱵᱚᱱ 11:30ᱴᱟ ᱞᱮᱠᱟ᱾ ᱟᱨ ᱱᱚᱰᱮ ᱵᱚᱱ ᱡᱤᱨᱟᱹᱣ ᱮᱱᱟ ᱱᱚᱰᱮ᱾ ᱟᱨ ᱱᱤᱛᱚᱜ ᱱᱟᱦᱟᱜ ᱵᱚᱸᱜᱟ ᱵᱩᱨᱩ ᱥᱮᱫ ᱵᱚᱱ ᱨᱮᱰᱤᱜ ᱠᱟᱱᱟ ᱱᱟᱦᱟᱜ᱾ ᱟᱫᱚ ᱱᱚᱣᱟ ᱫᱚ ᱦᱩᱭᱩᱜ ᱠᱟᱱᱟ ᱞᱩᱜᱩ ᱵᱟᱵᱟᱣᱟᱜ ᱛᱷᱟᱱ ᱛᱟᱭ ᱱᱟᱦᱟᱜ, ᱡᱟᱦᱟᱸᱭ ᱛᱟᱦᱮᱱᱟ᱾ ᱟᱨ ᱫᱚᱨᱵᱟᱨ ᱪᱟᱹᱴᱟᱹᱱᱤ ᱨᱮᱫᱚ ᱚᱸᱰᱮ ᱫᱚᱠᱚ ᱫᱚᱨᱵᱟᱨ ᱛᱟᱦᱮᱱ, ᱚᱸᱰᱮ ᱟᱹᱛᱩ ᱨᱮ ᱦᱚᱲ ᱠᱚ ᱥᱟᱞᱟᱜ᱾ ᱟᱫᱚ ᱚᱸᱰᱮ ᱞᱩᱜᱩ ᱵᱟᱵᱟ ᱫᱚ ᱱᱚᱰᱮ ᱮᱠᱞᱟ ᱱᱚᱣᱟ ᱦᱚᱨ ᱦᱚᱨ ᱛᱮᱜᱮ, ᱱᱚᱣᱟ ᱥᱤᱛᱟᱹ ᱱᱟᱞᱟ ᱫᱷᱟᱨᱮ ᱫᱷᱟᱨᱮ ᱛᱮ ᱮᱠᱞᱟ ᱜᱮ ᱪᱟᱞᱟᱜ ᱛᱟᱦᱮᱱᱮ, ᱦᱟᱱᱮ ᱫᱚᱨᱵᱟᱨ ᱪᱟᱹᱴᱟᱹᱱᱤ ᱛᱮ᱾ ᱚᱸᱰᱮ ᱡᱮᱛᱮ ᱵᱮᱲᱮ ᱱᱟᱦᱟᱜ ᱠᱚ ᱵᱤᱪᱟᱹᱨᱮᱜᱼᱟ, ᱤᱱᱟᱹ ᱵᱤᱪᱟᱹᱨ ᱯᱚᱨᱮ ᱯᱚᱨᱮ ᱱᱩᱭ ᱫᱚ ᱞᱩᱜᱩ ᱵᱟᱵᱟ ᱫᱚ ᱱᱚᱰᱮ ᱨᱩᱣᱟᱹᱲ ᱠᱟᱱ ᱛᱟᱦᱮᱱᱟ ᱮᱠᱞᱟ ᱜᱮ᱾ ᱟᱫᱚ ᱡᱮᱦᱮᱛᱩ ᱮᱠᱞᱟ ᱜᱮ ᱦᱤᱡᱩᱜ ᱠᱟᱱ ᱛᱟᱦᱮᱱᱟ, ᱠᱩᱞᱤ ᱠᱮᱫᱟ ᱠᱚ, "ᱟᱢᱟᱜ ᱵᱟᱵᱟ, ᱦᱮ ᱵᱟᱵᱟ, ᱟᱢᱟᱜ ᱚᱲᱟᱜ ᱫᱚ ᱚᱠᱟᱨᱮ? ᱟᱢᱟᱜ ᱵᱟᱵᱟ ᱫᱚ ᱚᱠᱟᱨᱮ?" ᱟᱫᱚ ᱵᱟᱭ ᱞᱟᱹᱭ ᱞᱮᱜᱼᱟ᱾ ᱟᱫᱚ ᱵᱟᱭ ᱞᱟᱹᱭ ᱞᱮᱠᱷᱟᱱ, ᱚᱱᱟ ᱫᱚ ᱩᱱᱠᱩ ᱨᱤᱱ ᱱᱟᱦᱟᱜ, ᱚᱱᱟ ᱟᱹᱛᱩ ᱨᱤᱱ ᱦᱚᱲ ᱱᱚᱣᱟ ᱠᱩᱱᱟᱹᱢᱤ ᱦᱤᱞᱳᱜ ᱟᱫᱚ ᱠᱚ ᱯᱟᱸᱡᱟ ᱠᱮᱫᱮᱭᱟ᱾ ᱯᱟᱸᱡᱟ ᱠᱮᱫᱮ ᱠᱷᱟᱱ ᱱᱚᱰᱮ ᱠᱚ ᱦᱮᱡ ᱧᱟᱢ ᱠᱮᱫᱮᱭᱟ᱾ ᱟᱡᱟᱜ ᱛᱷᱟᱱ ᱱᱚᱰᱮ ᱦᱩᱭᱩᱜ ᱠᱟᱱᱟ, ᱟᱡᱟᱜ ᱛᱷᱟᱱ ᱠᱟᱱᱟ᱾ ᱱᱚᱝᱠᱟ ᱛᱮᱫᱚ ᱥᱩᱨ ᱜᱮᱭᱟ ᱯᱟᱞᱮ ᱪᱚ ᱱᱚᱣᱟ ᱯᱟᱥᱴᱟ ᱛᱮᱫᱚ? ᱦᱮᱸ, ᱱᱚᱣᱟ ᱯᱟᱥᱴᱟ ᱫᱚ ᱥᱩᱨ ᱜᱮᱭᱟ᱾ ᱟᱨ ᱚᱱᱟ ᱪᱟᱹᱴᱟᱹᱱᱤ ᱦᱚᱨ ᱥᱮᱫ ᱛᱮᱫᱚ ᱟᱹᱰᱤ ᱡᱤᱞᱤᱧ ᱜᱮᱭᱟ ᱯᱟᱞᱮ᱾ ᱱᱚᱝᱠᱟ ᱛᱮᱫᱚ ᱵᱟᱵᱚᱱ ᱦᱮᱡ ᱟᱠᱟᱱᱟ, ᱞᱟᱹᱭ ᱟᱠᱚ ᱛᱚ ᱡᱤᱞᱤᱧ ᱜᱮᱭᱟ ᱦᱟᱸᱜ, ᱚᱱᱠᱟ ᱫᱚ᱾ ᱟᱞᱮ ᱢᱟ 5-6 ᱜᱷᱚᱱᱴᱟ ᱞᱮ ᱛᱟᱲᱟᱢ ᱠᱮᱜᱼᱟ᱾ ᱦᱳᱭ, ᱡᱤᱞᱤᱧ ᱜᱮᱭᱟ ᱯᱟᱞᱮ ᱱᱚᱝᱠᱟ ᱛᱮᱫᱚ, ᱟᱵᱚ ᱵᱟᱵᱚᱱ ᱵᱟᱲᱟᱭ ᱜᱚᱫ ᱟᱠᱟᱫᱼᱟ᱾ ᱜᱷᱚᱱᱴᱟ ᱛᱟᱲᱟᱢ ᱤᱱᱟᱹᱜ ᱠᱷᱟᱱ ᱫᱚ ᱡᱷᱟᱹᱞ ᱜᱮᱭᱟ᱾ ᱡᱷᱟᱹᱞ ᱜᱮᱭᱟ, ᱤᱱᱟᱹ ᱯᱟᱞᱮ 7 ᱠᱤᱞᱳᱢᱤᱴᱟᱨ ᱜᱟᱱ ᱫᱚ ᱦᱩᱭᱩᱜᱼᱟ, 7-8 ᱠᱤᱞᱳᱢᱤᱴᱟᱨ᱾ ᱪᱤᱠᱟᱹ ᱜᱤᱫᱽᱨᱟᱹ ᱢᱮᱥᱟ ᱢᱟ ᱟᱨᱦᱚᱸ ᱠᱟᱹᱴᱤᱡ ᱛᱟᱲᱟᱢ ᱢᱟ ᱤᱱᱟᱹᱜ ᱦᱩᱭᱩᱜ ᱠᱟᱱ ᱜᱮᱭᱟ᱾ ᱦᱳᱭ᱾ ᱦᱮᱸ, ᱦᱮᱸ᱾ ᱟᱫᱚ ᱚᱲᱟᱜ ᱫᱚ ᱚᱠᱟᱨᱮ? ᱵᱟᱵᱚ ᱡᱚᱲᱟ᱾ ᱳᱭ, ᱟᱵᱚ ᱢᱟ ᱥᱩᱨ ᱥᱩᱯᱩᱨ ᱜᱮ ᱫᱚ, ᱨᱩᱜᱽᱲᱤᱰᱤ ᱤᱧ ᱮᱢᱟ᱾ ᱨᱩᱜᱽᱲᱤᱰᱤ ᱵᱟᱵᱚ ᱡᱚᱲᱟ ᱢᱟ ᱮᱸᱰᱮ ᱜᱮ᱾ ᱥᱩᱨ ᱥᱩᱨ᱾ ᱨᱳᱰ ᱤᱱᱟᱹ ᱯᱟᱥᱴᱟ ᱠᱷᱟᱱ ᱜᱮ᱾ ᱦᱳᱭ, ᱦᱳᱭ᱾ ᱢᱤᱫᱴᱟᱝ ᱯᱚᱧᱪᱟᱭᱮᱛ᱾ ᱢᱟᱲᱟᱝ ᱥᱮᱫ ᱨᱮ ᱞᱩᱜᱩ ᱵᱟᱵᱟ ᱦᱟᱜ ᱵᱚᱸᱜᱟ ᱛᱷᱟᱱ ᱢᱮᱱᱟᱜᱼᱟ, ᱟᱫᱚ ᱚᱱᱛᱮ ᱫᱚ ᱵᱟᱵᱚ ᱨᱮᱠᱚᱨᱰᱮᱜᱼᱟ᱾ ᱟᱵᱚᱣᱟᱜ ᱵᱚᱸᱜᱟ ᱛᱷᱟᱱ ᱠᱚᱦᱚᱸ ᱮᱴᱟᱜ ᱥᱚᱢᱟᱡᱽ ᱨᱤᱱ ᱦᱚᱲ ᱞᱮᱠᱟᱜᱮ ᱥᱤᱠᱟᱹᱲ ᱜᱮ ᱛᱟᱦᱮᱱ ᱢᱟ᱾ ᱞᱩᱜᱩ ᱵᱟᱵᱟ ᱦᱟᱜ ᱵᱚᱸᱜᱟ ᱛᱷᱟᱱ ᱧᱮᱞ ᱥᱟᱱᱟᱭᱮᱫ ᱵᱚᱱ ᱠᱷᱟᱱ ᱱᱚᱰᱮ ᱥᱮᱴᱮᱨᱚᱜ ᱢᱟ, ᱟᱨ ᱡᱟᱦᱟᱸᱭ ᱠᱚᱠᱚ ᱦᱮᱡ ᱥᱮᱴᱮᱨ ᱟᱠᱟᱱ ᱩᱱᱠᱩ ᱠᱚᱫᱚ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱢᱟ ᱛᱚᱵᱮ ᱱᱚᱣᱟ ᱵᱷᱤᱰᱤᱭᱳ ᱱᱚᱰᱮ ᱜᱤᱧ ᱠᱮᱪᱮᱫ ᱠᱮᱜᱼᱟ᱾ ᱡᱚᱛᱚ ᱦᱚᱲ ᱠᱚᱜᱮ ᱡᱚᱦᱟᱨ᱾